ᱪᱚᱞᱚ ᱴᱷᱤᱠ ᱜᱮᱭᱟ, ᱡᱟᱦᱟᱸ ᱞᱮᱠᱟᱛᱮ ᱦᱳᱢᱣᱟᱨᱠ ᱛᱚ ᱯᱩᱨᱟᱹᱣᱮᱱ ᱛᱤᱧᱟ᱾ ᱱᱤᱛ ᱫᱚ ᱪᱮᱫ ᱤᱧ ᱪᱤᱠᱟᱹᱭᱟ? ᱟᱹᱰᱤ ᱟᱥᱠᱮᱛ ᱜᱤᱧ ᱵᱩᱡᱷᱟᱹᱣᱮᱜᱼᱟ᱾ ᱚᱠᱟ ᱥᱮᱫ ᱤᱧ ᱪᱟᱞᱟᱜᱼᱟ? ᱵᱟᱝ ᱫᱚ ᱫᱟᱬᱟᱱᱤᱧ ᱪᱟᱞᱟᱜᱼᱟ, ᱵᱟᱝ ᱫᱚ ᱥᱠᱩᱞᱤᱧ ᱪᱟᱞᱟᱜᱼᱟ᱾ ᱥᱮᱛᱟᱜ ᱮᱱᱟ ᱱᱤᱛᱚᱜ᱾ ᱱᱤᱛᱚᱜ ᱫᱚ ᱪᱮᱫ ᱦᱚᱸ ᱵᱟᱹᱧ ᱪᱤᱠᱟᱹᱭᱟ᱾ ᱤᱧ ᱫᱚ ᱟᱹᱰᱤ ᱡᱚᱢ ᱜᱮ ᱥᱟᱱᱟᱧ ᱠᱟᱱᱟ᱾ ᱡᱟᱦᱟᱱᱟᱜ ᱜᱮ ᱧᱟᱢᱚᱜ, ᱚᱱᱟ ᱜᱮ ᱡᱚᱢᱟ᱾ ᱵᱟᱥᱠᱟᱹ ᱢᱮᱱᱟᱜ ᱠᱷᱟᱱ ᱵᱟᱥᱠᱟᱹ ᱜᱮ ᱤᱧ ᱫᱚᱧ ᱡᱚᱢᱟ᱾ ᱟᱨ ᱣᱟᱦ, ᱤᱧ ᱟᱭᱳ ᱤᱥᱤᱱ ᱠᱟᱛᱮ ᱨᱮᱰᱤ ᱠᱟᱜᱼᱟᱭ᱾ ᱡᱚᱢᱤᱧ ᱮᱦᱚᱵᱟ ᱛᱚᱵᱮ ᱱᱤᱛᱚᱜ ᱫᱚ᱾ ᱨᱤᱢᱤᱞ, ᱵᱟᱥᱠᱟᱜ ᱠᱷᱚᱱ ᱢᱟᱲᱟᱝ ᱨᱮ ᱟᱢ ᱫᱚ ᱪᱟᱞᱟᱜ ᱢᱮ ᱟᱨ ᱵᱨᱟᱥ ᱛᱟᱢ ᱰᱟᱴᱟ, ᱚᱱᱟ ᱛᱟᱭᱚᱢ ᱡᱚᱢ ᱢᱮ, ᱴᱷᱤᱠ ᱥᱮ? ᱵᱟᱝ ᱟᱭᱳ, ᱤᱧ ᱫᱚ ᱚᱱᱠᱟ ᱜᱤᱧ ᱡᱚᱢᱟ᱾ ᱢᱟᱲᱟᱝ ᱵᱨᱟᱥᱚᱜ ᱢᱮ, ᱚᱱᱟ ᱛᱟᱭᱚᱢᱮᱢ ᱡᱚᱢᱟ᱾ ᱪᱟᱞᱟᱜ ᱢᱮ ᱫᱩ᱾ ᱴᱷᱤᱠ ᱜᱮᱭᱟ, ᱵᱟᱛᱷᱨᱩᱢ ᱠᱷᱚᱱᱤᱧ ᱦᱤᱡᱩᱜ ᱠᱟᱱᱟ᱾ ᱟᱥᱠᱮᱛ ᱛᱮ ᱵᱟᱝ ᱫᱚ ᱩᱢᱩᱜ ᱥᱟᱱᱟᱧ ᱠᱟᱱᱟ ᱟᱨ ᱵᱟᱝ ᱫᱚ ᱵᱟᱨᱟᱥᱚᱜ ᱥᱟᱱᱟᱧ ᱠᱟᱱᱟ᱾ ᱥᱤᱵᱤᱞ ᱥᱤᱵᱤᱞ ᱡᱚᱢᱟᱜ ᱧᱟᱢᱚᱜ ᱠᱷᱟᱱ ᱡᱚᱢ ᱜᱮ ᱥᱟᱱᱟ ᱠᱟᱱᱟ, ᱟᱨ ᱤᱧ ᱟᱭᱳ ᱵᱟᱨᱟᱥᱚᱜ ᱜᱮ ᱢᱮᱛᱟᱦᱟᱹᱧ ᱠᱟᱱᱟ᱾ ᱪᱤᱠᱟᱹᱭᱟᱢ, ᱵᱟᱨᱟᱥᱚᱜ ᱜᱮ ᱦᱩᱭᱩᱜ ᱛᱤᱧᱟᱹ᱾ ᱢᱟᱥᱴᱚᱨ ᱦᱚᱸᱭ ᱴᱷᱚᱠᱟᱣᱤᱧᱟ᱾ ᱡᱩᱫᱤ ᱥᱠᱩᱞ ᱵᱟᱹᱧ ᱪᱟᱞᱟᱜᱼᱟ, ᱢᱟᱥᱴᱚᱨ ᱦᱚᱸᱠᱚ ᱫᱟᱫᱟᱞ ᱠᱟᱱᱟ᱾ ᱟᱭᱳ, ᱱᱤᱛ ᱫᱟᱠᱟ ᱡᱚᱢ ᱫᱟᱲᱮᱭᱟᱜ ᱟᱹᱧ ᱥᱮ? ᱦᱳᱭ, ᱱᱤᱛ ᱮᱠᱫᱚᱢ ᱯᱷᱨᱮᱥ ᱟᱠᱟᱱᱟ᱾ ᱡᱚᱢ ᱠᱟᱛᱮ ᱥᱠᱩᱞᱮᱢ ᱪᱟᱞᱟᱜᱼᱟ᱾ ᱟᱭᱳ, ᱫᱟᱠᱟᱧ ᱡᱚᱢ ᱠᱮᱫᱟ, ᱟᱹᱰᱤ ᱵᱮᱥ ᱵᱩᱡᱷᱟᱹᱣ ᱮᱱᱟ᱾ ᱱᱤᱛ ᱫᱚ ᱥᱠᱩᱞ ᱪᱟᱞᱟᱜ ᱟᱹᱧ᱾ ᱢᱟᱲᱟᱝ ᱵᱟᱵᱟ ᱥᱟᱶ ᱧᱟᱯᱟᱢ ᱠᱟᱛᱮᱧ ᱪᱟᱞᱟᱜᱼᱟ᱾ ᱦᱳᱭ ᱵᱟᱹᱵᱩ, ᱵᱟᱵᱟ ᱥᱟᱶ ᱧᱟᱯᱟᱢ ᱠᱟᱛᱮ ᱜᱮ ᱪᱟᱞᱟᱜ ᱢᱮ᱾ ᱥᱟᱹᱜᱩᱱ ᱥᱮᱛᱟᱜ ᱵᱟᱵᱟ, ᱤᱧ ᱫᱚ ᱟᱥᱲᱟᱧ ᱪᱟᱞᱟᱜ ᱠᱟᱱᱟ᱾ ᱦᱳᱭ ᱵᱟᱹᱵᱩ, ᱥᱟᱹᱜᱩᱱ ᱥᱮᱛᱟᱜ᱾ ᱫᱩ ᱛᱚᱵᱮ, ᱟᱥᱲᱟ ᱪᱟᱞᱟᱜ ᱢᱮ ᱟᱨ ᱵᱮᱥᱛᱮ ᱯᱟᱲᱦᱟᱣ ᱠᱟᱛᱮᱢ ᱦᱤᱡᱩᱜᱼᱟ᱾ ᱦᱳᱭ᱾ ᱴᱷᱤᱠ ᱜᱮᱭᱟ ᱵᱟᱵᱟ, ᱯᱟᱲᱦᱟᱣ ᱠᱟᱛᱮ ᱜᱤᱧ ᱦᱤᱡᱩᱜᱼᱟ᱾ ᱤᱧ ᱫᱚ ᱥᱮ ᱥᱠᱩᱞ ᱪᱟᱞᱟᱣ ᱦᱚᱸ ᱵᱟᱝ ᱥᱟᱱᱟᱧ ᱠᱟᱱᱟ, ᱟᱹᱰᱤ ᱟᱥᱠᱮᱛ ᱜᱤᱧ ᱵᱩᱡᱷᱟᱹᱣ ᱮᱫᱟ᱾ ᱡᱟᱦᱟᱸ ᱥᱮᱫ ᱯᱷᱩᱴᱵᱚᱞ ᱵᱟᱝᱠᱷᱟᱱ ᱠᱨᱤᱠᱮᱴ ᱠᱚᱧ ᱠᱷᱮᱞ ᱠᱚᱜ ᱠᱮᱭᱟ, ᱢᱟᱡᱟ ᱵᱩᱡᱷᱟᱹᱜ ᱠᱮᱭᱟ᱾ ᱵᱟᱠᱷᱟᱱᱤᱧ ᱨᱩᱣᱟᱹᱲᱟ᱾ ᱵᱟᱝ, ᱵᱟᱝ, ᱵᱟᱹᱧ ᱨᱩᱣᱟᱹᱲᱚᱜᱼᱟ, ᱪᱟᱞᱟᱜ ᱟᱹᱧ᱾ ᱟᱨ ᱱᱩᱭ ᱫᱚ ᱚᱠᱚᱭ? ᱱᱚᱛᱮ ᱪᱮᱫ ᱪᱤᱠᱟᱹᱭᱮᱫᱟᱭ? ᱱᱩᱭ ᱢᱟ ᱥᱟᱢᱤᱨ ᱠᱟᱱᱟᱭ᱾ ᱥᱟᱢᱤᱨ, ᱥᱠᱩᱞᱮᱢ ᱪᱟᱞᱟᱜᱼᱟ ᱥᱮ ᱵᱟᱝᱟ? ᱥᱠᱩᱞ ᱪᱟᱞᱟᱜ ᱠᱷᱟᱹᱛᱤᱨ ᱜᱮᱛᱚᱧ ᱥᱟᱯᱲᱟᱣ ᱟᱠᱟᱱᱟ᱾ ᱪᱮᱫ ᱮᱢ ᱪᱤᱠᱟᱹᱭᱮᱫᱟ ᱱᱚᱛᱮ ᱨᱮ? ᱫᱮᱞᱟᱝ ᱵᱟᱥ ᱥᱴᱮᱱᱰ, ᱚᱸᱰᱮ ᱠᱷᱚᱱ ᱜᱮ ᱵᱟᱥ ᱜᱟᱹᱰᱤ ᱞᱟᱝ ᱛᱟᱸᱜᱤᱭᱟ ᱟᱨ ᱞᱟᱝ ᱪᱟᱞᱟᱜᱼᱟ᱾ ᱦᱳᱭ ᱛᱚᱵᱮ, ᱫᱮᱞᱟᱝ ᱛᱚ᱾ ᱥᱚᱢᱤᱨ, ᱟᱨ ᱛᱤᱱᱟᱹᱜ ᱜᱷᱟᱹᱲᱤᱡ ᱱᱚᱰᱮ ᱞᱟᱝ ᱫᱩᱲᱩᱵ ᱠᱚᱜᱼᱟ? ᱤᱧ ᱫᱚ ᱵᱟᱹᱧ ᱛᱟᱦᱮᱱᱟ, ᱵᱟᱠᱷᱟᱱ ᱚᱲᱟᱜ ᱤᱧ ᱪᱟᱞᱟᱜ ᱠᱟᱱᱟ᱾ ᱨᱤᱢᱤᱞ, ᱦᱟᱯᱮ ᱛᱟᱺᱜᱤ ᱛᱟᱲ ᱢᱮᱥᱮ, ᱦᱤᱡᱩᱜ ᱠᱟᱱ ᱜᱮᱭᱟ ᱦᱟᱸᱜ ᱵᱟᱥ, ᱟᱨ ᱞᱟᱝ ᱪᱟᱞᱟᱜ ᱠᱟᱱᱟ᱾ ᱦᱟᱱᱮ ᱧᱮᱞ ᱢᱮᱥᱮ, ᱟᱢ ᱢᱮᱱ ᱥᱟᱶ ᱥᱟᱶᱛᱮ ᱵᱟᱥ ᱜᱟᱹᱰᱤ ᱦᱚᱸ ᱦᱮᱡ ᱛᱚᱨᱟᱭᱮᱱᱟ᱾ ᱛᱚᱵᱮ ᱥᱴᱩᱰᱮᱱᱴᱥ ᱠᱚ, ᱟᱯᱮ ᱛᱮᱦᱮᱧᱟᱜ ᱪᱟᱱᱟᱪ ᱨᱮ ᱢᱚᱬᱮᱴᱟᱜ ᱥᱟᱵᱡᱮᱠᱴ ᱯᱮ ᱯᱟᱲᱦᱟᱜ ᱛᱟᱵᱚᱱᱟ ᱟᱨ ᱢᱚᱬᱮᱴᱟᱜ ᱥᱟᱵᱡᱮᱠᱴ ᱨᱮ ᱥᱟᱱᱟᱢ ᱨᱮᱱᱟᱜ ᱦᱳᱢᱣᱟᱨᱠ ᱯᱮ ᱩᱫᱩᱜᱟ᱾ ᱵᱟᱨᱭᱟ ᱥᱟᱵᱡᱮᱠᱴ ᱨᱮᱱᱟᱜ ᱦᱳᱢᱣᱟᱨᱠ ᱫᱚ ᱤᱧᱤᱧ ᱧᱮᱞ ᱛᱟᱯᱮᱭᱟ ᱟᱨ 2 ᱴᱟᱲᱟᱝ ᱫᱚ ᱤᱧᱤᱧ ᱯᱟᱲᱦᱟᱣ ᱯᱮᱭᱟ᱾ ᱛᱚᱵᱮ ᱠᱷᱟᱱ ᱴᱷᱤᱠ ᱜᱮᱭᱟ, 5 ᱴᱤᱯᱤᱡ ᱨᱮ ᱤᱧ ᱚᱯᱷᱤᱥ ᱠᱷᱚᱱᱤᱧ ᱦᱤᱡᱩᱜ ᱠᱟᱱᱟ ᱱᱟᱦᱟᱜ᱾ ᱟᱨ ᱚᱸᱰᱮ ᱠᱷᱚᱱ ᱦᱮᱡ ᱠᱟᱛᱮ ᱟᱯᱮ 2 ᱴᱟᱲᱟᱝ ᱨᱮ ᱵᱟᱨᱭᱟ ᱥᱟᱵᱡᱮᱠᱴ ᱤᱧ ᱞᱟᱹᱭ ᱟᱯᱮᱭᱟ᱾ ᱮ ᱥᱟᱢᱤᱨ, ᱤᱧ ᱫᱚ ᱵᱟᱹᱧ ᱛᱟᱦᱮᱱᱟ᱾ ᱤᱧ ᱫᱚ ᱟᱹᱰᱤ ᱟᱥᱠᱮᱛ ᱜᱤᱧ ᱵᱩᱡᱷᱟᱹᱣᱟ᱾ ᱩᱱᱟᱹᱜ ᱜᱷᱟᱹᱲᱤᱡ ᱫᱩᱲᱩᱵ ᱫᱩᱲᱩᱵ ᱫᱚ ᱥᱮ ᱢᱚᱡᱟ ᱵᱟᱹᱧ ᱵᱩᱡᱷᱟᱹᱣᱟ᱾ ᱤᱧ ᱫᱚ ᱪᱟᱞᱟᱜ ᱟᱹᱧ᱾ ᱨᱤᱢᱤᱞ, ᱦᱟᱯᱮ ᱥᱮ, ᱱᱤᱛ ᱨᱮᱦᱚᱸ ᱟᱹᱰᱤ ᱚᱠᱛᱚ ᱥᱟᱨᱮᱡ ᱟᱠᱟᱱ ᱜᱮᱭᱟ᱾ ᱯᱟᱲᱦᱟᱣ ᱛᱟᱭᱚᱢ ᱛᱚ ᱚᱲᱟᱜ ᱜᱮᱢ ᱪᱟᱞᱟᱜ ᱜᱮᱭᱟ ᱦᱟᱸᱜ᱾ ᱛᱤᱱ ᱨᱤᱧ ᱪᱟᱞᱟᱜᱼᱟ? ᱤᱧ ᱫᱚ ᱚᱲᱟᱜ ᱤᱧ ᱪᱟᱞᱟᱜᱼᱟ᱾ ᱱᱤᱛ ᱟᱥᱠᱮᱛ ᱠᱷᱚᱱ ᱵᱮᱥᱤᱧ ᱵᱩᱡᱷᱟᱹᱣᱮᱫᱼᱟ, ᱪᱮᱫᱟᱜ ᱥᱮ ᱱᱤᱛᱚᱜ ᱪᱷᱩᱴᱤ ᱦᱩᱭ ᱟᱠᱟᱱᱟ᱾ ᱟᱨ ᱱᱤᱛᱚᱜ ᱚᱲᱟᱜ ᱤᱧ ᱪᱟᱞᱟᱜᱼᱟ, ᱟᱨ ᱚᱲᱟᱜ ᱪᱟᱞᱟᱣ ᱛᱟᱭᱚᱢ ᱫᱟᱠᱟᱧ ᱡᱚᱢᱟ, ᱚᱱᱟ ᱛᱟᱭᱚᱢ ᱠᱷᱮᱞᱰᱩ ᱮᱱᱮᱡ ᱟᱹᱧ᱾ ᱡᱟᱦᱟᱸ ᱜᱮ ᱠᱷᱮᱞ ᱦᱩᱭᱩᱜᱼᱟ, ᱚᱱᱟ ᱜᱤᱧ ᱠᱷᱮᱞᱳᱜᱼᱟ᱾